ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱦᱩᱰᱤᱧ ᱢᱟᱪᱷᱟ ᱱᱟᱯᱟᱭ ᱥᱟᱸᱫᱮᱥ ᱠᱟᱛᱷᱟ ᱟᱹᱜᱩ ᱠᱟᱛᱮ ᱜᱤᱧ ᱦᱮᱡ ᱥᱮᱴᱮᱨ ᱟᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱛᱟ ᱵᱚᱱ ᱯᱮ᱾ ᱟᱢᱤᱡ ᱡᱟᱶᱟᱭ ᱫᱚ ᱛᱤᱥ ᱨᱮᱦᱚᱸ ᱱᱚᱣᱟ ᱯᱮᱭᱟ ᱠᱟᱛᱷᱟ ᱫᱚ ᱵᱷᱩᱞ ᱠᱟᱛᱮ ᱟᱞᱚᱢ ᱢᱮᱛᱟᱭᱟ᱾ ᱢᱤᱫ, ᱟᱢ ᱵᱟᱯᱞᱟ ᱠᱟᱛᱮ ᱜᱮ ᱤᱧᱟᱹᱜ ᱡᱤᱭᱚᱱ ᱜᱮ ᱫᱷᱚᱝᱥᱚ ᱟᱠᱟᱱᱟ᱾ ᱟᱢ ᱫᱚ ᱦᱚᱭᱛᱳ ᱱᱚᱣᱟ ᱠᱟᱛᱷᱟ ᱨᱟᱹᱜᱤ ᱪᱟᱲᱛᱮ ᱞᱟᱹᱭ ᱠᱟᱛᱮᱢ ᱦᱤᱲᱤᱧ ᱜᱚᱫ ᱠᱟᱜᱼᱟ, ᱢᱮᱱᱠᱷᱟᱱ ᱟᱢᱤᱡ ᱡᱟᱶᱟᱭᱟᱜ ᱢᱚᱱᱮᱨᱮ ᱱᱚᱣᱟ ᱫᱚ ᱢᱤᱫ ᱜᱷᱟᱣ ᱦᱚᱸ ᱛᱮᱭᱟᱨ ᱫᱟᱲᱮᱭᱟᱜᱼᱟ᱾ ᱫᱚᱥᱟᱨ, ᱤᱧ ᱦᱚᱛᱮᱛᱮ ᱟᱢ ᱥᱟᱞᱟᱜ ᱤᱧ ᱥᱚᱝᱥᱟᱨ ᱮᱫᱟ, ᱮᱴᱟᱜ ᱦᱚᱲ ᱠᱷᱟᱱ ᱟᱢ ᱥᱟᱞᱟᱜ ᱫᱚ ᱚᱠᱚᱭ ᱦᱚᱸ ᱵᱟᱠᱚ ᱥᱚᱝᱥᱟᱨ ᱫᱟᱲᱮ ᱠᱮᱭᱟ ᱟᱨ ᱟᱢ ᱵᱟᱹᱜᱤ ᱦᱚᱴᱚ ᱠᱟᱛᱮ ᱠᱚ ᱥᱮᱱ ᱠᱚᱜᱼᱟ᱾ ᱩᱭᱦᱟᱹᱨ ᱫᱚᱦᱚᱭ ᱢᱮ, ᱱᱚᱝᱠᱟ ᱫᱳᱥ ᱠᱟᱛᱮ ᱫᱚ ᱥᱚᱝᱥᱟᱨ ᱫᱚ ᱥᱩᱠ ᱨᱮᱱᱟᱜ ᱫᱚ ᱛᱤᱥ ᱦᱚᱸ ᱵᱟᱝ ᱦᱩᱭᱩᱜᱼᱟ᱾ ᱥᱚᱝᱥᱟᱨ ᱫᱚ ᱩᱱ ᱨᱮᱜᱮ ᱥᱩᱠ ᱨᱮᱱᱟᱜ ᱫᱚ ᱦᱩᱭᱩᱜᱼᱟ, ᱟᱹᱠᱤᱱ ᱛᱟᱞᱟᱨᱮ ᱢᱟᱱᱟᱣ ᱢᱟᱯᱟᱱᱟᱣ ᱛᱟᱦᱮᱱ, ᱩᱱ ᱨᱮᱜᱮ ᱱᱚᱣᱟ ᱱᱟᱯᱟᱭ ᱥᱚᱝᱥᱟᱨ ᱫᱚ ᱛᱮᱭᱟᱨ ᱫᱟᱲᱮᱭᱟᱜᱼᱟ᱾ ᱛᱮᱥᱟᱨ, ᱩᱱᱤ ᱡᱟᱶᱟᱭᱮᱢ ᱧᱮᱞ ᱟᱠᱟᱫᱮᱭᱟ? ᱩᱱᱤ ᱫᱚ ᱟᱢ ᱞᱮᱠᱟᱱᱤᱡ ᱫᱚᱭ ᱵᱟᱝ ᱠᱟᱱᱟ᱾ ᱱᱚᱣᱟ ᱦᱚᱸ ᱩᱭᱦᱟᱹᱨ ᱫᱚᱦᱚ ᱠᱟᱜ ᱢᱮ, ᱚᱠᱚᱭ ᱦᱚᱸ ᱚᱠᱚᱭ ᱥᱟᱞᱟᱜ ᱛᱩᱞᱩᱡᱚᱜ ᱫᱚ ᱵᱟᱝ ᱠᱚ ᱠᱩᱥᱤᱭᱟᱜᱼᱟ᱾ ᱟᱨ ᱱᱚᱣᱟ ᱨᱮᱫᱚ ᱚᱠᱚᱭ ᱦᱚᱸ ᱧᱤᱫᱟᱹ ᱵᱷᱤᱛᱟᱹᱨ ᱨᱮᱫᱚ ᱵᱟᱢ ᱥᱩᱫᱷᱟᱹᱨ ᱠᱮᱠᱚᱣᱟ᱾ ᱢᱟ ᱮᱱᱠᱷᱟᱱ ᱱᱚᱣᱟ ᱦᱩᱰᱤᱧ ᱢᱟᱪᱷᱟ ᱥᱟᱸᱫᱮᱥ ᱠᱟᱛᱷᱟ ᱫᱚ ᱱᱚᱰᱮ ᱜᱤᱧ ᱢᱩᱪᱟᱹᱫ ᱦᱟᱛᱟᱲ ᱠᱟᱫᱟ᱾ ᱟᱨᱦᱚᱸ ᱚᱱᱠᱟᱜᱮ ᱛᱟᱭᱚᱢ ᱫᱟᱨᱟᱢ ᱨᱮ ᱱᱟᱯᱟᱭ ᱱᱟᱯᱟᱭ ᱥᱟᱸᱫᱮᱥ ᱠᱟᱛᱷᱟ ᱠᱚᱧ ᱥᱮᱴᱮᱨ ᱟᱵᱚᱱᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱤᱵᱤᱞ ᱜᱚᱰ ᱡᱚᱦᱟᱨᱤᱧ ᱪᱟᱞ ᱟᱵᱚᱱ ᱠᱟᱱᱟ, ᱥᱟᱶᱛᱮ ᱫᱩᱞᱟᱹᱲ ᱛᱷᱩᱢ᱾ ᱟᱨ ᱱᱮᱦᱚᱨᱤᱧ ᱫᱚᱦᱚᱭᱮᱫᱟ, ᱱᱚᱝᱠᱟᱱ ᱥᱟᱸᱫᱮᱥ ᱠᱟᱛᱷᱟ ᱠᱚᱯᱮ ᱠᱩᱥᱤᱭᱟᱛᱤᱧ ᱠᱟᱱ ᱠᱷᱟᱱ ᱫᱚ, ᱱᱚᱣᱟ ᱠᱟᱛᱷᱟ ᱠᱚᱫᱚ ᱞᱟᱭᱤᱠ, ᱥᱮᱭᱟᱨ ᱠᱟᱜ ᱯᱮ ᱜᱟᱛᱮ ᱠᱚᱴᱷᱮᱱ᱾ ᱟᱨ ᱡᱟᱦᱟᱸᱭ ᱠᱚ ᱤᱧᱟᱹᱜ ᱱᱚᱣᱟ ᱥᱟᱶᱛᱟ ᱛᱟᱨᱟᱥ ᱚᱯᱷᱤᱥᱤᱭᱟᱞ ᱪᱮᱱᱮᱞ ᱵᱟᱯᱮ ᱥᱟᱵᱥᱠᱨᱟᱭᱤᱵ ᱠᱟᱫᱟ, ᱩᱱᱠᱩ ᱫᱚ ᱟᱹᱰᱤ ᱞᱚᱜᱚᱱ ᱢᱟᱪᱷᱟ ᱱᱚᱣᱟ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ ᱟᱨ ᱥᱟᱶᱛᱮ ᱵᱮᱞ ᱟᱭᱠᱚᱱ ᱦᱚᱸ ᱴᱤᱯᱟᱹᱣ ᱠᱟᱜ ᱯᱮ᱾